ᱡᱚᱦᱟᱨ, ᱤᱧ ᱰᱚᱜᱚᱨ ᱴᱩᱰᱩ, ᱟᱵᱚ ᱥᱟᱱᱛᱟᱲᱤ ᱤᱱᱰᱟᱥᱴᱨᱤ ᱨᱮᱱ ᱢᱤᱫ ᱦᱩᱰᱤᱧ ᱮᱠᱴᱨᱮᱥ ᱟᱨ ᱥᱤᱝᱜᱟᱨ᱾ ᱛᱚ ᱠᱚᱝᱜᱨᱟᱪᱩᱞᱮᱥᱚᱱᱥ ᱴᱩᱰᱩᱥ ᱠᱨᱤᱭᱮᱥᱚᱱ, ᱪᱮᱫᱟᱜ ᱥᱮ ᱩᱱᱠᱩ ᱨᱮᱱ ᱥᱟᱵᱥᱠᱨᱟᱭᱵᱟᱨ 50,000 ᱠᱚ ᱦᱩᱭᱮᱱᱟ᱾ ᱟᱨ ᱥᱟᱱᱟᱢ ᱢᱮᱢᱵᱟᱨᱥ ᱠᱚ ᱚᱞ ᱫᱟ ᱵᱮᱥᱴ ᱤᱧ ᱯᱟᱦᱴᱟ ᱥᱮᱫ ᱠᱷᱚᱱ᱾ ᱟᱨ ᱱᱚᱝᱠᱟ ᱜᱮ ᱱᱟᱜᱟᱢ ᱫᱤᱱ ᱨᱮ ᱟᱞᱮ ᱱᱟᱯᱟᱭ ᱱᱟᱯᱟᱭ ᱢᱤᱭᱩᱡᱤᱠ ᱵᱷᱤᱰᱤᱭᱳ ᱮᱞᱵᱟᱢ ᱠᱚ ᱟᱹᱜᱩ ᱟᱞᱮ ᱯᱮ᱾ ᱟᱨ ᱦᱮᱸ, ᱱᱤᱛ ᱫᱷᱟᱹᱵᱤᱡ ᱛᱮ ᱡᱟᱦᱟᱸᱭ ᱴᱩᱰᱩᱥ ᱠᱨᱤᱭᱮᱥᱚᱱ ᱵᱟᱝ ᱯᱮ ᱥᱟᱵᱥᱠᱨᱟᱭᱤᱵ ᱟᱠᱟᱫ ᱛᱟᱵᱚᱱᱟ, ᱞᱚᱜᱚᱱ ᱫᱷᱟᱨᱟ ᱥᱟᱵᱥᱠᱨᱟᱭᱤᱵ ᱯᱮ, ᱪᱮᱫᱟᱜ ᱥᱮ ᱟᱯᱮ ᱠᱚ ᱞᱟᱹᱜᱤᱫ ᱛᱮ ᱟᱹᱰᱤ ᱱᱟᱯᱟᱭ ᱱᱟᱯᱟᱭ ᱢᱤᱭᱩᱡᱤᱠ ᱵᱷᱤᱰᱤᱭᱳ ᱮᱞᱵᱟᱢ ᱠᱚᱭ ᱛᱟᱺᱜᱤ ᱟᱠᱟᱫᱼᱟ᱾ ᱢᱟ ᱮᱱᱠᱷᱟᱱ ᱡᱚᱦᱟᱨ᱾ ᱡᱚᱦᱟᱨ, ᱤᱧ ᱨᱟᱡᱩ ᱨᱟᱡᱽ ᱵᱤᱨᱳᱞᱤ, ᱟᱨ ᱛᱮᱦᱮᱧ ᱥᱟᱨᱦᱟᱣᱤᱧ ᱦᱮᱡ ᱟᱠᱟᱱᱟ ᱩᱱᱤ ᱤᱭᱩᱴᱤᱭᱩᱵ ᱪᱮᱱᱮᱞ, ᱡᱟᱦᱟᱸᱭ ᱫᱚ 50,000 ᱥᱟᱵᱥᱠᱨᱟᱭᱤᱵ ᱠᱚ ᱯᱟᱨᱚᱢ ᱟᱠᱟᱱᱟ᱾ ᱟᱨ ᱱᱚᱣᱟ ᱤᱭᱩᱴᱤᱭᱩᱵ ᱪᱮᱱᱮᱞ ᱧᱩᱛᱩᱢ ᱫᱚ ᱦᱩᱭᱩᱜ ᱠᱟᱱᱟ ᱴᱩᱰᱩᱡ ᱠᱨᱤᱭᱮᱥᱚᱱ᱾ ᱟᱨ ᱟᱹᱰᱤ ᱟᱹᱰᱤ ᱥᱟᱨᱦᱟᱣ ᱴᱩᱰᱩᱡ ᱠᱨᱤᱭᱮᱥᱚᱱ, ᱡᱟᱦᱟᱸ ᱫᱚ ᱵᱮᱥ ᱵᱮᱥ ᱟᱵᱚ ᱮᱞᱵᱟᱢ ᱠᱚ ᱵᱮᱱᱟᱣ ᱠᱟᱛᱮ ᱦᱤᱡᱩᱜ ᱠᱟᱱᱟ᱾ ᱟᱨ ᱟᱥᱤᱥ ᱤᱧ ᱮᱢᱟᱭᱟ, ᱡᱮᱢᱚᱱ ᱱᱚᱝᱠᱟ ᱜᱮ ᱵᱮᱥ ᱵᱮᱥ ᱮᱞᱵᱟᱢ ᱵᱮᱱᱟᱣ ᱠᱟᱛᱮ ᱦᱤᱡᱩᱜ ᱢᱟ᱾ ᱟᱨ ᱟᱯᱮ ᱠᱚᱴᱷᱮᱱ ᱟᱨᱫᱟᱥᱚᱜ ᱟᱹᱧ, ᱱᱚᱣᱟ ᱡᱟᱦᱟᱸ ᱴᱩᱰᱩᱡ ᱠᱨᱤᱭᱮᱥᱚᱱ ᱤᱭᱩᱴᱤᱭᱩᱵ ᱪᱮᱱᱮᱞ ᱠᱟᱱ ᱛᱟᱵᱚ, ᱚᱱᱟ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱢᱟ ᱛᱚᱵᱮ, ᱤᱱᱟᱹᱜ ᱜᱮ ᱢᱮᱱ ᱠᱟᱛᱮᱧ ᱢᱩᱪᱟᱹᱫ ᱠᱟᱜ ᱠᱟᱱᱟ᱾ ᱡᱚᱦᱟᱨ᱾ ᱡᱚᱦᱟᱨ, ᱤᱧ ᱞᱟᱠᱷᱟᱱ ᱥᱚᱨᱮᱱ᱾ ᱟᱨ ᱛᱮᱦᱮᱧ ᱫᱚ ᱱᱚᱣᱟ ᱵᱷᱤᱰᱤᱭᱳ ᱫᱚ ᱚᱱᱟ ᱠᱷᱟᱹᱛᱤᱨ ᱵᱮᱱᱟᱣ ᱦᱩᱭᱩᱜ ᱠᱟᱱᱟ ᱡᱮ ᱴᱩᱰᱩᱡ ᱠᱨᱤᱭᱮᱥᱚᱱᱥ ᱤᱭᱩᱴᱤᱭᱩᱵ ᱪᱮᱱᱮᱞ ᱡᱟᱦᱟᱸ ᱢᱮᱱᱟᱜᱼᱟ, ᱩᱱᱠᱩ 50,000 ᱥᱟᱵᱥᱠᱨᱟᱭᱵᱟᱨᱥ ᱠᱚ ᱯᱟᱨᱚᱢ ᱟᱠᱟᱫᱼᱟ᱾ ᱟᱫᱚ ᱩᱱᱠᱩ ᱤᱧ ᱥᱮᱫ ᱠᱷᱚᱱ ᱟᱹᱰᱤ ᱟᱹᱰᱤ ᱥᱟᱨᱦᱟᱣ, ᱠᱚᱝᱜᱨᱟᱪᱩᱞᱮᱥᱚᱱ, ᱡᱮ ᱩᱱᱟᱹᱜ ᱢᱟᱨᱟᱝ ᱮᱪᱤᱵᱷᱢᱮᱱᱴ ᱧᱟᱢ ᱟᱠᱟᱱᱟ᱾ ᱟᱨ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱵᱚᱣᱟᱜ ᱥᱟᱱᱛᱟᱲᱤ ᱵᱷᱤᱰᱤᱭᱳ ᱦᱚᱸ ᱱᱮᱛᱟᱨ ᱦᱤᱱᱫᱤ ᱠᱚ ᱞᱮᱠᱟ ᱥᱮ ᱵᱟᱝᱞᱟ ᱠᱚ ᱞᱮᱠᱟ ᱢᱤᱞᱤᱭᱚᱱ ᱢᱤᱞᱤᱭᱚᱱ ᱵᱷᱤᱭᱩᱥ ᱠᱚ ᱦᱤᱡᱩᱜ ᱠᱟᱱᱟ᱾ ᱟᱫᱚ ᱴᱩᱰᱩ ᱠᱨᱤᱭᱮᱥᱚᱱ ᱡᱟᱦᱟᱸ ᱢᱮᱱᱟᱜᱼᱟ, ᱱᱤᱛ ᱦᱟᱹᱵᱤᱡ ᱛᱮ 4 ᱢᱤᱞᱤᱭᱚᱱ ᱵᱷᱤᱭᱩᱥ ᱠᱨᱚᱥ ᱟᱠᱟᱫᱼᱟᱭ, ᱚᱱᱟ ᱠᱷᱚᱱ ᱦᱚᱸ ᱵᱟᱹᱲᱛᱤ ᱦᱤᱡᱩᱜ ᱠᱟᱱᱟ᱾ ᱟᱫᱚ ᱚᱱᱟ ᱞᱮᱠᱟᱛᱮ ᱱᱤᱛᱚᱜ ᱦᱚᱸ ᱟᱵᱚᱣᱟᱜ ᱢᱤᱫᱴᱟᱝ ᱤᱱᱰᱟᱥᱴᱨᱤ ᱞᱮᱠᱟᱱ ᱢᱟᱦᱚᱞ ᱦᱤᱡᱩᱜ ᱠᱟᱱᱟ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱱᱚᱝᱠᱟ ᱜᱮ ᱟᱹᱰᱤ ᱱᱟᱯᱟᱭ ᱱᱟᱯᱟᱭ, ᱟᱹᱰᱤ ᱢᱚᱡᱽ ᱢᱚᱡᱽ ᱵᱷᱤᱰᱤᱭᱳ ᱵᱮᱱᱟᱣ ᱛᱟᱵᱚᱱ ᱯᱮ, ᱟᱨ ᱥᱟᱱᱟᱢ ᱠᱚᱜᱮ ᱱᱚᱝᱠᱟ ᱵᱚ ᱨᱤᱠᱟᱹᱭᱟ ᱡᱮ ᱟᱵᱚᱣᱟᱜ ᱤᱱᱰᱟᱥᱴᱨᱤ ᱚᱠᱟ ᱞᱮᱠᱟᱛᱮ ᱵᱚ ᱩᱛᱱᱟᱹᱣᱟ᱾ ᱢᱟ ᱮᱱᱠᱷᱟᱱ ᱥᱟᱱᱟᱢ ᱠᱚᱜᱮ ᱫᱚᱦᱲᱟ ᱡᱚᱦᱟᱨ᱾ ᱦᱟᱭ ᱜᱟᱭᱥ, ᱥᱟᱱᱟᱢ ᱠᱚᱜᱮ ᱡᱚᱦᱟᱨ᱾ ᱟᱹᱞᱤᱧ ᱜᱮ ᱰᱤᱰᱤ ᱵᱨᱳ᱾ ᱟᱨ ᱛᱮᱦᱮᱧ ᱟᱹᱰᱤ ᱨᱟᱹᱥᱠᱟᱹ ᱠᱟᱛᱷᱟ ᱡᱮ ᱱᱮ ᱥᱮᱨᱢᱟ ᱴᱩᱰᱩᱡ ᱠᱨᱤᱭᱮᱥᱚᱱ ᱟᱠᱚᱣᱟᱜ ᱪᱮᱱᱮᱞ ᱨᱮ 50,000 ᱥᱟᱵᱥᱠᱨᱟᱭᱵᱟᱨ ᱠᱚ ᱯᱩᱨᱟᱹᱣ ᱠᱟᱱᱟ᱾ ᱛᱚ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ Thank you and all the best for future journey. ᱟᱨ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱯᱞᱳᱰ ᱢᱟ ᱟᱨ ᱞᱚᱢᱵᱟ ᱡᱟᱨᱱᱤ ᱱᱚᱝᱠᱟ ᱜᱮ ᱢᱟᱲᱟᱝ ᱤᱫᱤᱜ ᱢᱟ᱾ ᱟᱨ ᱟᱹᱞᱤᱧ ᱯᱟᱦᱴᱟ ᱠᱷᱚᱱ ᱤᱱᱟᱹᱜ ᱜᱮ, ᱥᱟᱱᱟᱢ ᱠᱚᱜᱮ ᱟᱵᱟᱨ ᱡᱚᱦᱟᱨ᱾ ᱡᱚᱦᱟᱨ ᱜᱮ᱾ ᱟᱯᱮ ᱥᱟᱱᱟᱢ ᱧᱮᱧᱮᱞ ᱦᱚᱲ ᱠᱚ ᱟᱭᱢᱟ ᱟᱭᱢᱟ ᱥᱟᱨᱦᱟᱣ ᱤᱧ ᱮᱢᱟᱣᱟᱯᱮ ᱠᱟᱱᱟ᱾ ᱤᱧ ᱱᱤᱛᱩ ᱦᱮᱢᱵᱨᱚᱢ, ᱥᱟᱱᱛᱟᱞᱤ ᱯᱷᱤᱞᱢ ᱮᱠᱴᱨᱮᱥ᱾ ᱤᱧ ᱥᱮᱫ ᱠᱷᱚᱡ ᱴᱩᱰᱩᱡ ᱠᱨᱤᱭᱮᱥᱚᱱ ᱟᱭᱢᱟ ᱟᱭᱢᱟ ᱥᱟᱨᱦᱟᱣ ᱤᱧ ᱮᱢᱟᱣᱟᱭ ᱠᱟᱱᱟ ᱡᱮ ᱟᱹᱰᱤ ᱠᱚᱢ ᱥᱚᱢᱚᱭ ᱨᱮ 50,000 ᱠᱷᱚᱡ ᱡᱟᱫᱟ ᱥᱟᱵᱥᱠᱨᱟᱭᱵᱟᱨ ᱦᱩᱭ ᱠᱟᱱᱟ᱾ ᱛᱚ ᱟᱯᱮ ᱴᱷᱮᱡ ᱠᱷᱚᱡ ᱱᱚᱣᱟ ᱜᱤᱧ ᱱᱮᱦᱚᱨᱚᱜ ᱠᱟᱱᱟ ᱡᱮ ᱱᱚᱝᱠᱟ ᱜᱮ ᱟᱞᱮᱭᱟᱜ ᱪᱮᱱᱮᱞ ᱧᱮᱞ ᱛᱟᱞᱮ ᱯᱮ ᱟᱨ ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱯᱮ, ᱡᱮᱢᱚᱱ ᱟᱞᱮ ᱱᱚᱝᱠᱟ ᱜᱮ ᱥᱟᱱᱛᱷᱟᱞᱤ ᱯᱷᱤᱞᱢ ᱤᱱᱰᱟᱥᱴᱨᱤ ᱞᱮ ᱞᱟᱦᱟ ᱫᱟᱲᱮᱭᱟᱜ ᱢᱟ᱾ ᱚᱱᱟ ᱞᱟᱹᱜᱤᱫ ᱛᱮ ᱟᱯᱮ ᱥᱟᱱᱟᱢ ᱠᱚ ᱟᱭᱢᱟ ᱟᱭᱢᱟ ᱥᱟᱨᱦᱟᱣ ᱤᱧ ᱮᱢᱟᱣᱟᱯᱮ ᱠᱟᱱᱟ᱾ ᱢᱟ ᱛᱚᱵᱮ ᱡᱚᱦᱟᱨ ᱜᱮ᱾ ᱠᱚ ᱤᱧ ᱥᱮᱫ ᱠᱷᱚᱱ ᱟᱹᱰᱤ ᱜᱩᱱᱢᱟᱱᱟᱣ ᱡᱚᱦᱟᱨ᱾ ᱤᱧ ᱫᱚ ᱟᱜᱟᱥᱴᱤᱱ ᱦᱟᱸᱥᱫᱟ, ᱫᱩᱢᱠᱟ ᱠᱷᱚᱡ, ᱱᱚᱣᱟ ᱥᱟᱱᱛᱟᱞᱤ ᱯᱷᱤᱞᱢ ᱞᱟᱭᱤᱱ ᱠᱷᱚᱡ ᱜᱮ ᱢᱤᱱᱟᱹᱧᱟ᱾ ᱟᱨ ᱮᱠᱴᱟᱨ, ᱰᱟᱭᱨᱮᱠᱴᱟᱨ ᱡᱚᱛᱚ ᱜᱮᱞᱮ ᱠᱟᱹᱢᱤ ᱠᱟᱱᱟ᱾ ᱟᱨ ᱛᱤᱦᱤᱧ ᱤᱧ ᱱᱚᱰᱮ ᱟᱯᱮ ᱠᱚ ᱥᱟᱢᱟᱝ ᱨᱮ ᱱᱚᱣᱟ ᱛᱮᱧ ᱦᱮᱡ ᱠᱟᱱ ᱛᱟᱵᱚᱱᱟ ᱠᱤ ᱡᱮ ᱱᱚᱜᱼᱚᱭ ᱴᱩᱰᱩ ᱠᱨᱤᱭᱮᱥᱚᱱ 50,000 ᱥᱟᱵᱥᱠᱨᱟᱭᱤᱵ ᱮ ᱛᱤᱭᱳᱜ ᱠᱮᱫᱟ, ᱱᱚᱣᱟ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱪᱮᱫᱟᱜ ᱮᱱᱛᱮ ᱢᱟᱲᱟᱝ ᱨᱮ ᱟᱹᱰᱤ ᱫᱤᱱ ᱠᱷᱚᱱ ᱱᱚᱣᱟ ᱢᱤᱫᱴᱮᱡ ᱥᱟᱯᱱᱟ ᱛᱟᱦᱮᱸ ᱠᱟᱱᱟ, ᱠᱩᱨᱩᱢᱩᱴᱩ ᱛᱟᱦᱮᱸ ᱠᱟᱱᱟ ᱡᱮ ᱟᱵᱚᱣᱟᱜ ᱥᱟᱱᱛᱟᱞᱤ ᱯᱷᱤᱞᱢ ᱤᱱᱰᱟᱥᱴᱨᱤ ᱦᱚᱸ ᱡᱮᱢᱚᱱ ᱰᱮᱵᱷᱞᱚᱯᱚᱜ ᱛᱟᱵᱚᱱ, ᱡᱮᱨᱚᱠᱚᱢ ᱦᱤᱱᱫᱤ ᱟᱨ ᱵᱷᱳᱡᱽᱯᱩᱨᱤ ᱠᱚ ᱦᱩᱭᱩᱜ ᱠᱟᱱᱟ ᱚᱱᱠᱟ ᱞᱮᱠᱟ ᱜᱮ᱾ ᱟᱨ ᱱᱩᱠᱩ ᱠᱚᱣᱟᱜ ᱠᱩᱨᱩᱢᱩᱴᱩ ᱛᱮ ᱥᱮ ᱟᱵᱚ ᱠᱚᱣᱟᱜ ᱠᱩᱨᱩᱢᱩᱴᱩ ᱛᱮ ᱱᱤᱛᱚᱜ ᱱᱚᱣᱟ ᱦᱩᱭ ᱟᱠᱟᱱᱟ, ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱚᱱᱟᱛᱮ ᱟᱯᱮ ᱠᱚᱦᱚᱸ ᱟᱹᱰᱤ ᱜᱩᱱᱢᱟᱱᱟᱣ ᱡᱚᱦᱟᱨ, ᱪᱮᱫᱟᱜ ᱮᱱᱛᱮ ᱟᱞᱮᱭᱟᱜ ᱱᱚᱣᱟ ᱪᱮᱱᱮᱞ ᱠᱚᱯᱮ ᱧᱮᱞ ᱮᱫᱟ, ᱯᱮ ᱥᱟᱵᱥᱠᱨᱟᱭᱤᱵ ᱮᱫᱟ, ᱟᱨ ᱟᱯᱮ ᱠᱷᱟᱹᱛᱤᱨ ᱛᱮᱜᱮ ᱱᱚᱣᱟ ᱠᱚᱞᱮ ᱫᱟᱲᱮᱭᱟᱜ ᱠᱟᱱᱟ᱾ ᱟᱨ ᱟᱥᱚᱜ ᱠᱟᱹᱱᱟᱹᱧ ᱜᱟᱯᱟ ᱫᱤᱱ ᱦᱚᱸ ᱟᱨᱦᱚᱸ ᱱᱚᱝᱠᱟ ᱜᱮᱯᱮ ᱜᱚᱲᱚ ᱟᱞᱮᱭᱟ᱾ ᱢᱟ ᱡᱚᱛᱚ ᱠᱚ ᱤᱧ ᱥᱮᱫ ᱠᱷᱚᱱ ᱟᱹᱰᱤ ᱡᱚᱦᱟᱨ᱾ ᱡᱚᱦᱟᱨ, ᱤᱧ ᱢᱟᱨᱤᱭᱟᱢ ᱦᱮᱢᱵᱨᱚᱢ᱾ ᱟᱨ ᱱᱤᱭᱟᱹ ᱴᱩᱰᱩᱥ ᱠᱨᱤᱭᱮᱥᱚᱱ ᱪᱮᱱᱮᱞ 50,000 ᱥᱟᱵᱥᱠᱨᱟᱭᱤᱵ ᱦᱩᱭᱱᱟ᱾ ᱟᱨ ᱚᱱᱠᱟ ᱜᱮ ᱟᱵᱚ ᱱᱤᱭᱟᱹ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱟᱨ ᱟᱯᱮ ᱯᱮ ᱞᱟᱭᱤᱠ ᱥᱟᱵᱥᱠᱨᱟᱭᱤᱵ ᱫᱟᱲᱮᱭᱟᱜ ᱛᱮ ᱟᱨ ᱱᱤᱭᱟᱹ ᱪᱮᱱᱮᱞ ᱞᱟᱦᱟᱜ ᱛᱮ ᱵᱟᱹᱲᱛᱤ ᱞᱮ ᱥᱟᱨᱦᱟᱣ ᱯᱮᱭᱟ᱾ ᱡᱚᱦᱟᱨ᱾ ᱡᱚᱛᱚ ᱠᱚ ᱡᱚᱦᱟᱨ᱾ ᱤᱧ ᱯᱚᱝᱠᱚᱡᱽ ᱢᱩᱨᱢᱩ, ᱥᱟᱱᱛᱟᱞᱤ ᱯᱷᱤᱞᱢ ᱤᱱᱰᱟᱥᱴᱨᱤ ᱨᱮᱱ ᱮᱠᱴᱟᱨ᱾ ᱡᱚᱛᱚ ᱠᱷᱚᱡ ᱞᱟᱦᱟᱨᱮ ᱴᱩᱰᱩᱡ ᱠᱨᱤᱭᱮᱥᱚᱱ ᱟᱹᱰᱤ ᱥᱟᱨᱦᱟᱣ ᱤᱧ ᱮᱢᱟᱭ ᱠᱟᱱᱟ, ᱠᱚᱝᱜᱨᱮᱪᱩᱞᱮᱥᱚᱱᱥ ᱤᱧ ᱮᱢᱟᱭ ᱠᱟᱱᱟ ᱡᱮ ᱩᱱᱤᱭᱟᱜ ᱟᱹᱰᱤ ᱠᱚᱢ ᱥᱚᱢᱚᱭ ᱨᱮ ᱦᱟᱯᱷ ᱥᱮᱧᱪᱩᱨᱤ ᱥᱟᱵᱥᱠᱨᱟᱭᱵᱟᱨ ᱮ ᱛᱤᱭᱳᱜ ᱠᱮᱫᱟ᱾ ᱟᱨ ᱱᱚᱣᱟ ᱠᱚ ᱡᱚᱛᱚ ᱡᱤᱱᱤᱥ ᱫᱚ ᱟᱯᱮ ᱧᱮᱧᱮᱞᱟᱱ ᱦᱚᱲ, ᱚᱠᱚᱭ ᱯᱮ ᱫᱚᱨᱥᱚᱠ ᱠᱟᱱ, ᱟᱯᱮ ᱠᱚᱣᱟᱜ ᱫᱟᱭᱟ ᱫᱩᱞᱟᱹᱲ ᱠᱟᱱᱟ᱾ ᱟᱨ ᱥᱚᱸᱜᱮ ᱥᱚᱸᱜᱮ ᱛᱮ ᱤᱧ ᱱᱚᱣᱟ ᱪᱮᱱᱮᱞ ᱨᱮᱱ ᱥᱚᱱᱛᱳᱥ ᱵᱟᱹᱵᱩ ᱟᱨ ᱫᱤᱱᱮᱥ ᱵᱟᱹᱵᱩ ᱟᱹᱰᱤ ᱡᱟᱹᱥᱛᱤᱧ ᱥᱟᱨᱦᱟᱣᱮᱫ ᱠᱤᱱᱟ᱾ ᱩᱱᱠᱤᱱᱟᱜ ᱥᱮᱛᱟᱜ ᱛᱤᱠᱤᱱ ᱫᱤᱱ ᱨᱟᱛ ᱢᱮᱦᱱᱚᱛ ᱠᱟᱱᱟ ᱡᱮ ᱱᱩᱱᱟᱹᱜ ᱢᱚᱡᱽ ᱪᱮᱱᱮᱞ ᱠᱤᱱ ᱵᱮᱱᱟᱣ ᱟᱠᱟᱫᱼᱟ᱾ ᱚᱱᱟ ᱤᱭᱟᱹᱛᱮ ᱡᱚᱛᱚ ᱧᱮᱧᱮᱞᱟᱱ ᱦᱚᱲ ᱴᱷᱮᱱ ᱤᱧ ᱱᱮᱦᱚᱨᱚᱜᱼᱟ ᱠᱤ ᱡᱟᱹᱥᱛᱤ ᱥᱮ ᱡᱟᱹᱥᱛᱤ ᱦᱚᱲ ᱴᱩᱰᱩᱡ ᱠᱨᱤᱭᱮᱥᱚᱱ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱢᱟ ᱡᱚᱛᱚ ᱠᱚ ᱡᱚᱦᱟᱨ᱾ ᱡᱚᱦᱟᱨ, ᱤᱧ ᱫᱤᱯᱚᱠ ᱠᱩᱢᱟᱨ ᱦᱮᱢᱵᱨᱚᱢ᱾ ᱠᱚᱝᱜᱨᱮᱪᱩᱞᱮᱥᱚᱱ ᱴᱩᱰᱩᱥ ᱠᱨᱤᱭᱮᱥᱚᱱ, ᱟᱹᱰᱤ ᱟᱹᱰᱤ ᱥᱟᱨᱦᱟᱣ ᱤᱧ ᱮᱢᱟᱭ ᱠᱟᱱᱟ ᱡᱮ ᱛᱮᱦᱮᱧ ᱦᱚᱛᱮᱡ ᱛᱮ 54,000 ᱥᱟᱵᱥᱠᱨᱟᱭᱵᱟᱨ ᱠᱚ ᱦᱩᱭᱮᱱ ᱛᱟᱭᱟ᱾ ᱟᱨ ᱟᱹᱰᱤ ᱨᱟᱹᱥᱠᱟᱹᱧ ᱟᱹᱭᱠᱟᱹᱣ ᱮᱫᱟ ᱡᱮ ᱱᱚᱣᱟ ᱪᱮᱱᱮᱞ ᱟᱹᱰᱤ ᱟᱸᱴ ᱱᱚᱣᱟ ᱞᱟᱦᱟᱣ ᱟᱠᱟᱱ ᱛᱟᱭᱟ᱾ ᱟᱨᱤᱧ ᱟᱥᱚᱜ ᱠᱟᱱᱟ ᱡᱮ ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱱᱚᱝᱠᱟ ᱜᱮ ᱱᱩᱠᱩ ᱠᱚ ᱥᱟᱯᱲᱟᱣᱟ ᱟᱨ ᱟᱯᱮ ᱠᱚ ᱱᱚᱝᱠᱟ ᱜᱮ ᱨᱟᱹᱥᱠᱟᱹ ᱦᱚᱪᱚ ᱯᱮᱭᱟ᱾ ᱟᱨ ᱡᱟᱦᱟᱸ ᱛᱤᱱᱟᱹᱜ ᱦᱩᱭ ᱫᱟᱲᱮᱜ ᱟᱯᱮ ᱚᱱᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱮᱢ ᱛᱟᱵᱚᱱ ᱯᱮ᱾ ᱱᱚᱣᱟ ᱨᱚᱲ ᱠᱟᱛᱮ ᱜᱮ ᱛᱤᱱᱟᱹᱜ ᱤᱭᱩᱴᱤᱭᱩᱵ ᱨᱮᱱ ᱢᱮᱱᱟᱜ ᱯᱮᱭᱟ ᱡᱚᱛᱚ ᱠᱚ ᱤᱧ ᱥᱮᱫ ᱠᱷᱚᱡ ᱡᱚᱦᱟᱨ᱾ ᱤᱧᱟᱹᱜ ᱧᱩᱛᱩᱢ ᱫᱚ ᱨᱟᱠᱮᱥ ᱠᱩᱢᱟᱨ ᱦᱮᱢᱵᱨᱚᱢ, ᱪᱤᱯ ᱮᱰᱤᱴᱚᱨ ᱞᱮᱠᱟᱛᱮᱧ ᱠᱟᱹᱢᱤ ᱠᱟᱱᱟ᱾ ᱟᱨ ᱱᱚᱣᱟ ᱴᱩᱰᱩ ᱠᱨᱤᱭᱮᱥᱚᱱ ᱨᱮ ᱛᱤᱱᱟᱹᱜ ᱵᱷᱤᱰᱤᱭᱳ ᱠᱚ ᱟᱯᱰᱮᱴ ᱧᱟᱢ ᱞᱟᱹᱜᱤᱫ ᱟᱯᱮ ᱥᱟᱵᱥᱠᱨᱟᱭᱤᱵ ᱯᱮ ᱟᱨ ᱞᱟᱭᱤᱠ ᱯᱮ᱾ ᱢᱟ ᱡᱚᱛᱚ ᱠᱚ ᱡᱚᱦᱟᱨ᱾ ᱡᱚᱦᱟᱨ, ᱤᱧ ᱢᱟᱨᱥᱮᱞ ᱴᱩᱰᱩ, ᱥᱟᱱᱛᱷᱟᱞᱤ ᱢᱤᱭᱩᱡᱤᱥᱤᱭᱟᱱ᱾ ᱠᱚᱝᱜᱨᱮᱪᱩᱞᱮᱥᱚᱱᱥ ᱴᱩᱰᱩᱥ ᱠᱨᱤᱭᱮᱥᱚᱱ, 50,000 ᱥᱟᱵᱥᱠᱨᱟᱭᱵᱟᱨᱥ ᱯᱩᱨᱟᱹᱣᱮᱱ ᱞᱟᱹᱜᱤᱫ᱾ ᱤᱧ ᱥᱮᱫ ᱠᱷᱚᱱ ᱟᱹᱰᱤ ᱟᱭᱢᱟ ᱥᱟᱨᱦᱟᱣ ᱤᱧ ᱮᱢᱟᱯᱮ ᱠᱟᱱᱟ᱾ ᱟᱨᱦᱚᱸ ᱱᱚᱝᱠᱟ ᱜᱮ ᱵᱷᱤᱰᱤᱭᱳ ᱵᱮᱱᱟᱣ ᱛᱟᱵᱚᱱ ᱯᱮ᱾ ᱢᱟ ᱡᱚᱛᱚ ᱠᱚ ᱡᱚᱦᱟᱨ᱾ ᱡᱚᱛᱚ ᱠᱚ ᱡᱚᱦᱟᱨ, ᱤᱧ ᱡᱩᱦᱤ ᱡᱟᱱᱤᱥ ᱴᱩᱰᱩ᱾ ᱛᱮᱦᱮᱧ ᱟᱞᱮ ᱟᱹᱰᱤ ᱨᱟᱹᱥᱠᱟᱹ ᱞᱮ ᱵᱩᱡᱷᱟᱹᱣ ᱫᱟ, ᱟᱞᱮᱭᱟᱜ ᱪᱮᱱᱮᱞ ᱴᱩᱰᱩᱥ ᱠᱨᱤᱭᱮᱥᱚᱱ 50,000 ᱥᱟᱵᱥᱠᱨᱟᱭᱵᱟᱨ ᱠᱷᱚᱡ ᱠᱚ ᱡᱟᱹᱥᱛᱤᱭᱮᱱ ᱛᱟᱞᱮᱭᱟ᱾ ᱚᱱᱟᱛᱮ ᱟᱯᱮ ᱡᱚᱛᱚ ᱠᱚ ᱤᱧ ᱥᱮᱫ ᱠᱷᱚᱡ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱯᱮ ᱟᱞᱮᱭᱟᱜ ᱵᱷᱤᱰᱤᱭᱳ ᱧᱮᱞ ᱛᱟᱞᱮ ᱯᱮ ᱟᱨ ᱞᱟᱭᱤᱠ ᱛᱟᱞᱮ ᱯᱮ ᱟᱨ ᱥᱮᱭᱟᱨ ᱦᱚᱸ ᱥᱮᱭᱟᱨ ᱯᱮ ᱟᱨ ᱥᱟᱵᱥᱠᱨᱟᱭᱤᱵ ᱛᱟᱵᱚᱱ ᱯᱮ ᱟᱨ ᱠᱚᱢᱮᱱᱴ ᱟᱞᱚ ᱯᱮ ᱦᱤᱲᱤᱧᱟ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ Thank U, ᱡᱚᱛᱚ ᱠᱚ ᱡᱚᱦᱟᱨ᱾ ᱡᱚᱦᱟᱨ, ᱤᱧ ᱥᱳᱱᱟᱠᱤ ᱦᱮᱢᱵᱨᱚᱢ᱾ ᱛᱮᱦᱮᱧ ᱟᱞᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ, ᱪᱮᱫᱟᱜ ᱥᱮ ᱴᱩᱰᱩᱥ ᱠᱨᱤᱭᱮᱥᱚᱱ ᱨᱮᱱ 50,000 ᱥᱟᱵᱥᱠᱨᱟᱭᱵᱟᱨ ᱠᱚ ᱯᱩᱨᱟᱹᱣᱮᱱ ᱛᱟᱞᱮᱭᱟ᱾ ᱚᱱᱟᱛᱮ ᱟᱯᱮ ᱟᱭᱢᱟ ᱟᱭᱢᱟ ᱥᱟᱨᱦᱟᱣ ᱤᱧ ᱮᱢᱟᱣᱟᱯᱮ ᱠᱟᱱᱟ᱾ ᱢᱟ ᱱᱚᱝᱠᱟ ᱜᱮ ᱴᱩᱰᱩᱥ ᱠᱨᱤᱭᱮᱥᱚᱱ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱮᱱᱠᱷᱟᱱ ᱵᱟᱭ ᱵᱟᱭ᱾ ᱡᱚᱛᱚ ᱠᱚ ᱢᱟᱲᱟᱝ ᱨᱮ ᱤᱧᱟᱹᱜ ᱡᱚᱦᱟᱨ᱾ ᱤᱧ ᱫᱤᱱᱮᱥ ᱴᱩᱰᱩ᱾ ᱥᱟᱹᱵᱩᱫᱤᱭᱟᱹ ᱵᱚᱭᱦᱟ ᱢᱤᱥᱨᱟ ᱠᱚ, ᱤᱧᱟᱹᱜ ᱥᱮᱨᱮᱧ ᱟᱹᱰᱤ ᱟᱭᱢᱟ ᱯᱮ ᱥᱟᱨᱦᱟᱣ ᱠᱮᱫ ᱛᱤᱧᱟᱹ᱾ ᱚᱱᱟ ᱞᱟᱹᱜᱤᱫ ᱛᱮ ᱵᱷᱤᱛᱨᱤ ᱚᱱᱛᱚᱨ ᱠᱷᱚᱡ ᱟᱯᱮ ᱥᱟᱱᱟᱢ ᱠᱚ ᱚᱰᱤᱭᱮᱱᱥ ᱤᱧᱟᱹᱜ ᱥᱟᱹᱨᱤ ᱢᱚᱱᱮᱛᱮ ᱟᱯᱮᱧ ᱥᱟᱨᱦᱟᱣᱮᱫ ᱯᱮᱭᱟ᱾ ᱟᱨ ᱟᱥᱚᱜ ᱟᱹᱧ ᱡᱮ ᱦᱤᱡᱩᱜ ᱠᱟᱱ ᱫᱟᱨᱟᱭ ᱠᱟᱱ ᱤᱧᱟᱹᱜ ᱥᱮᱨᱮᱧ ᱴᱩᱰᱩ ᱠᱨᱤᱭᱮᱥᱚᱱ ᱨᱮᱯᱮ ᱧᱮᱞ ᱫᱟᱲᱮᱭᱟᱛᱟᱵᱚᱱᱟ᱾ ᱟᱨ ᱡᱚᱛᱚ ᱠᱷᱚᱱ ᱵᱟᱹᱲᱛᱤ ᱪᱮᱫ ᱤᱧ ᱢᱮᱛᱟ ᱯᱮᱭᱟ, ᱤᱱᱟᱹᱜ ᱩᱥᱟᱹᱨᱟ 2800 ᱥᱟᱵᱥᱠᱨᱟᱭᱤᱵ ᱠᱷᱚᱡ ᱱᱤᱛᱚᱜ 60,000 ᱥᱟᱵᱥᱠᱨᱟᱭᱵᱟᱨ ᱯᱮ ᱯᱩᱨᱟᱹᱣ ᱠᱮᱫ ᱠᱚ ᱛᱟᱵᱚᱱᱟ, ᱮᱠᱮᱱ ᱫᱚ ᱟᱯᱮᱭᱟᱜ ᱫᱩᱞᱟᱹᱲ᱾ ᱚᱱᱟ ᱤᱭᱟᱹᱛᱮ ᱟᱨᱦᱚᱸᱧ ᱠᱩᱨᱩᱢᱩᱴᱩᱭᱟ ᱡᱮ ᱢᱚᱡᱽ ᱢᱚᱡᱽ ᱥᱮᱨᱮᱧᱤᱧ ᱵᱮᱱᱟᱣ ᱟᱨ ᱟᱯᱮ ᱠᱚ ᱛᱟᱞᱟᱨᱮᱧ ᱥᱚᱫᱚᱨ᱾ ᱢᱟ ᱮᱱᱠᱷᱟᱱ ᱡᱚᱦᱟᱨ᱾ ᱡᱚᱦᱟᱨ᱾ ᱴᱩᱰᱩᱥ ᱠᱨᱤᱭᱮᱥᱚᱱ ᱯᱟᱦᱴᱟ ᱥᱮᱫ ᱠᱷᱚᱱ ᱤᱧ ᱢᱤᱱᱩ ᱥᱚᱨᱮᱱ ᱟᱯᱮ ᱥᱟᱱᱟᱢ ᱠᱚᱧ ᱥᱟᱨᱦᱟᱣ ᱯᱮ ᱠᱟᱱᱟ, ᱪᱮᱫᱟᱜ ᱡᱮ ᱟᱯᱮ ᱟᱞᱮᱭᱟᱜ ᱪᱮᱱᱮᱞ ᱯᱮ ᱥᱟᱵᱥᱠᱨᱟᱭᱤᱵ ᱠᱟᱫᱟ᱾ ᱱᱤᱛ ᱫᱷᱟᱹᱨᱤᱡ ᱡᱟᱦᱟᱸᱭ ᱴᱩᱰᱩᱥ ᱠᱨᱤᱭᱮᱥᱚᱱ ᱵᱟᱯᱮ ᱥᱟᱵᱥᱠᱨᱟᱭᱤᱵ ᱠᱟᱫᱟ, ᱢᱟ ᱮᱱᱠᱷᱟᱱ ᱞᱚᱜᱚᱱ ᱥᱟᱵᱥᱠᱨᱟᱭᱤᱵ ᱛᱟᱵᱚᱱ ᱯᱮ ᱟᱨ ᱱᱚᱝᱠᱟ ᱜᱮ ᱫᱟᱨᱟᱭ ᱠᱟᱱ ᱫᱤᱱ ᱨᱮ ᱱᱟᱣᱟ ᱱᱟᱣᱟ ᱢᱤᱭᱩᱡᱤᱠ ᱵᱷᱤᱰᱤᱭᱳ ᱮᱞᱵᱟᱢ ᱞᱮ ᱧᱮᱞ ᱦᱚᱪᱚ ᱯᱮᱭᱟ᱾ ᱢᱟ ᱮᱱᱠᱷᱟᱱ ᱡᱚᱦᱟᱨ᱾ ᱡᱚᱛᱚ ᱠᱚ ᱡᱚᱦᱟᱨ᱾ ᱤᱧ ᱢᱚᱫᱚᱱ ᱢᱳᱦᱚᱱ ᱢᱟᱨᱟᱱᱰᱤ, ᱴᱩᱰᱩᱥ ᱠᱨᱤᱭᱮᱥᱚᱱ ᱪᱮᱱᱮᱞ ᱨᱮᱱ ᱮᱥᱤᱥᱴᱮᱱᱴ ᱰᱟᱭᱨᱮᱠᱴᱚᱨ᱾ ᱟᱞᱮᱭᱟᱜ ᱪᱮᱱᱮᱞ ᱟᱹᱰᱤᱜᱟᱱ ᱯᱮ ᱠᱩᱥᱤᱭᱟᱜ ᱠᱟᱱ ᱞᱟᱹᱜᱤᱫ ᱛᱮ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱨᱦᱚᱸ ᱵᱟᱹᱲᱛᱤ ᱥᱟᱨᱦᱟᱣ, ᱪᱮᱫᱟᱜ ᱡᱮ ᱟᱞᱮᱭᱟᱜ ᱴᱩᱰᱩᱥ ᱠᱨᱤᱭᱮᱥᱚᱱ ᱪᱮᱱᱮᱞ ᱨᱮᱱ 50,000 ᱥᱟᱵᱥᱠᱨᱟᱭᱵᱟᱨ ᱯᱮ ᱦᱩᱭ ᱠᱩᱞᱟᱹᱣ ᱮᱱᱟ᱾ ᱱᱚᱝᱠᱟ ᱜᱮ ᱟᱞᱮᱭᱟᱜ ᱪᱮᱱᱮᱞ ᱟᱨᱦᱚᱸ ᱟᱹᱰᱤᱜᱟᱱ ᱡᱟᱹᱥᱛᱤ ᱠᱷᱟᱡ ᱡᱟᱹᱥᱛᱤ ᱧᱮᱞ ᱯᱮ᱾ ᱟᱨ ᱡᱟᱦᱟᱸᱭ ᱠᱚ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮ, ᱟᱨ ᱟᱞᱮᱭᱟᱜ ᱵᱷᱤᱰᱤᱭᱳᱡᱽ ᱨᱮ ᱞᱟᱭᱤᱠ ᱯᱮ, ᱵᱩᱜᱤ ᱵᱟᱹᱲᱤᱡ ᱠᱚᱢᱮᱱᱴ ᱯᱮ, ᱡᱮᱢᱚᱱ ᱦᱤᱡᱩᱜ ᱠᱟᱱ ᱥᱚᱢᱚᱭ ᱨᱮ ᱟᱨᱦᱚᱸ ᱵᱟᱹᱲᱛᱤ ᱠᱷᱚᱡ ᱵᱟᱹᱲᱛᱤ ᱢᱚᱡᱽ ᱠᱷᱚᱱ ᱢᱚᱡᱽ ᱵᱷᱤᱰᱤᱭᱳᱡᱽ ᱞᱮ ᱩᱫᱩᱜ ᱥᱚᱫᱚᱨ ᱫᱟᱲᱮᱭᱟᱯᱮ᱾ ᱢᱟ ᱛᱚᱵᱮ ᱮᱱᱠᱷᱟᱱ ᱡᱚᱦᱟᱨ᱾ ᱡᱚᱦᱟᱨ, ᱤᱧ ᱜᱤᱛᱟ ᱴᱩᱰᱩ, ᱪᱮᱱᱮᱞ ᱴᱩᱰᱩᱥ ᱠᱨᱤᱭᱮᱥᱚᱱ ᱨᱮᱱ ᱤᱧ ᱠᱳᱨᱤᱭᱳᱜᱨᱟᱯᱷᱟᱨ ᱟᱨ ᱯᱨᱚᱰᱭᱩᱥᱟᱨ ᱠᱟᱹᱱᱟᱹᱧ᱾ ᱟᱯᱮ ᱡᱚᱛᱚ ᱠᱚ ᱟᱭᱢᱟ ᱟᱭᱢᱟ ᱥᱟᱨᱦᱟᱣ, ᱪᱮᱫᱟᱜ ᱡᱮ ᱟᱞᱮᱭᱟᱜ ᱪᱮᱱᱮᱞ ᱟᱯᱮ ᱯᱮ ᱠᱩᱥᱤᱭᱟᱜ ᱠᱟᱱᱟ᱾ ᱛᱮᱦᱮᱧ ᱦᱟᱹᱵᱤᱡ ᱛᱮ ᱟᱞᱮᱨᱮᱱ 50,000 ᱥᱟᱵᱥᱠᱨᱟᱭᱵᱟᱨ ᱠᱚ ᱦᱩᱭ ᱟᱠᱟᱱᱟ, ᱚᱱᱟᱛᱮ ᱟᱯᱮ ᱵᱟᱹᱲᱛᱤ ᱜᱮ ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮ ᱟᱞᱮᱭᱟᱜ ᱪᱮᱱᱮᱞ ᱠᱩᱥᱤᱭᱟᱜ ᱯᱮ ᱟᱨ ᱧᱮᱞ ᱯᱮ, ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱠᱷᱟᱱ ᱚᱱᱟ ᱥᱟᱵᱥᱠᱨᱟᱭᱤᱵ ᱛᱟᱞᱮ ᱯᱮ, ᱟᱨ ᱢᱚᱡᱽ ᱵᱟᱹᱲᱤᱡ ᱚᱱᱟᱨᱮ ᱞᱟᱹᱭ ᱟᱞᱮ ᱯᱮ᱾ ᱢᱟ ᱡᱚᱛᱚ ᱠᱚ ᱡᱚᱦᱟᱨ᱾ ᱡᱚᱛᱚ ᱠᱚ ᱡᱚᱦᱟᱨ᱾ ᱤᱧ ᱥᱚᱱᱛᱳᱥ ᱴᱩᱰᱩ᱾ ᱛᱤᱦᱤᱧ ᱟᱞᱮ ᱟᱹᱰᱤ ᱨᱟᱹᱥᱠᱟᱹ ᱞᱮ ᱟᱹᱭᱠᱟᱹᱣ ᱮᱫᱟ, ᱪᱮᱫᱟᱜ ᱥᱮ ᱛᱤᱦᱤᱧ ᱟᱞᱮᱭᱟᱜ ᱪᱮᱱᱮᱞ ᱨᱮᱱ 50,000 ᱥᱟᱵᱥᱠᱨᱟᱭᱵᱟᱨ ᱠᱚ ᱯᱩᱨᱟᱹᱣ ᱮᱱᱟ᱾ ᱚᱱᱟ ᱞᱟᱹᱜᱤᱫ ᱛᱮ ᱟᱯᱮ ᱡᱚᱛᱚ ᱠᱚ ᱤᱧ ᱥᱮᱫ ᱠᱷᱚᱱ ᱟᱹᱰᱤ ᱟᱭᱢᱟ ᱥᱟᱨᱦᱟᱣ ᱤᱧ ᱮᱢᱟ ᱯᱮ ᱠᱟᱱᱟ᱾ ᱟᱨ ᱟᱞᱮᱭᱟᱜ ᱪᱮᱱᱮᱞ ᱱᱚᱝᱠᱟ ᱜᱮ ᱧᱮᱞ ᱛᱟᱵᱚᱱ ᱯᱮ, ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱢᱟ ᱡᱚᱛᱚ ᱠᱚ ᱡᱚᱦᱟᱨ᱾ कॉन्ग्रेचुलेशन टुडूज क्रिएशन को 50,000 सब्सक्राइबर के लिए। हम GTRTC परिवार की ओर से many many congratulations. All the best. ᱡᱚᱦᱟᱨ, ᱤᱧ ᱥᱟᱱᱛᱳᱥ ᱢᱩᱨᱢᱩ, ᱟᱵᱚ ᱥᱟᱱᱛᱟᱞᱤ ᱯᱷᱤᱞᱢ ᱨᱮᱱ ᱢᱤᱫᱴᱮᱡ ᱦᱩᱰᱤᱧ ᱟᱠᱴᱟᱨ᱾ ᱠᱚᱝᱜᱨᱮᱪᱩᱞᱮᱥᱚᱱ ᱴᱩᱰᱩᱥ ᱠᱨᱤᱭᱮᱥᱚᱱ ᱠᱚ, ᱪᱮᱫᱟᱜ ᱥᱮ ᱩᱱᱠᱩ ᱨᱮᱱ 50,000 ᱥᱟᱵᱥᱠᱨᱟᱭᱵᱟᱨᱥ ᱠᱚ ᱦᱩᱭ ᱮᱱᱟ᱾ ᱟᱨ ᱥᱟᱱᱟᱢ ᱜᱟᱛᱮ ᱠᱚ ᱚᱞ ᱫᱟ ᱵᱮᱥᱴ ᱤᱧ ᱥᱮᱫ ᱠᱷᱚᱱ᱾ ᱢᱟ ᱱᱚᱝᱠᱟ ᱜᱮ ᱱᱟᱯᱟᱭ ᱱᱟᱯᱟᱭ ᱢᱤᱣᱡᱤᱠ ᱮᱞᱵᱟᱢ ᱵᱮᱱᱟᱣ ᱛᱟᱵᱚᱱ ᱯᱮ ᱟᱨ ᱤᱭᱩᱴᱩᱵᱽ ᱨᱮ ᱰᱟᱞᱟᱣ ᱛᱟᱵᱚᱱ ᱯᱮ᱾ ᱦᱮᱸ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫ ᱠᱷᱟᱱ, ᱱᱚᱣᱟ ᱩᱥᱟᱹᱨᱟ ᱛᱮ ᱥᱟᱵᱥᱠᱨᱟᱭᱤᱵ ᱛᱟᱵᱚᱱ ᱯᱮ᱾ ᱡᱚᱦᱟᱨ᱾ ᱡᱚᱦᱟᱨ, ᱤᱧ ᱞᱟᱠᱤ ᱴᱩᱰᱩ᱾ ᱡᱟᱦᱟᱸᱭ ᱛᱮᱦᱮᱧ ᱩᱱᱤ ᱤᱭᱩᱴᱩᱵᱽ ᱠᱤᱱ ᱥᱟᱨᱦᱟᱣ ᱠᱟᱱᱟ, ᱩᱱᱤ ᱫᱚ ᱦᱩᱭᱩᱜ ᱠᱟᱱᱟ ᱴᱩᱰᱩ ᱡᱮᱴ ᱠᱨᱤᱭᱮᱥᱚᱱ᱾ ᱩᱱᱤ ᱨᱮᱱ ᱡᱟᱦᱟᱸ ᱫᱚ 50,000 ᱠᱷᱚᱱ ᱡᱟᱹᱥᱛᱤ ᱥᱟᱵᱥᱠᱨᱟᱭᱵᱟᱨ ᱠᱚ ᱦᱩᱭ ᱠᱟᱱᱟ᱾ ᱥᱟᱱᱟᱢ ᱦᱚᱲ ᱴᱷᱮᱱ ᱜᱮ ᱱᱤᱭᱟᱹ ᱟᱨᱫᱟᱥ, ᱥᱟᱱᱟᱢ ᱦᱚᱲ ᱥᱟᱯᱳᱨᱴ ᱢᱟ ᱟᱨ ᱱᱚᱝᱠᱟ ᱜᱮ ᱦᱤᱡᱩᱜ ᱠᱟᱱ ᱫᱤᱱ ᱨᱮ ᱵᱮᱥ ᱵᱮᱥ ᱵᱷᱤᱰᱤᱭᱳ ᱵᱮᱱᱟᱣ ᱢᱟ, ᱚᱱᱟ ᱢᱮᱱ ᱠᱟᱛᱮ ᱤᱧ ᱡᱚᱦᱟᱨ᱾